ᱥᱟᱱᱟᱢ ᱜᱟᱛᱮ ᱠᱚ ᱡᱚᱦᱟᱨ᱾ ᱛᱚ ᱛᱤᱦᱤᱧᱟᱜ ᱱᱚᱣᱟ ᱵᱷᱤᱰᱤᱭᱳ ᱨᱮ ᱱᱚᱝᱠᱟᱱ ᱢᱤᱫᱴᱟᱝ ᱠᱞᱤᱯ ᱤᱧ ᱧᱮᱞ ᱦᱚᱪᱚ ᱯᱮᱭᱟ, ᱡᱟᱦᱟᱸ ᱠᱞᱤᱯ ᱫᱚ ᱡᱩᱫᱤ ᱟᱯᱮᱭᱟᱜ ᱥᱟᱱᱛᱟᱲ ᱥᱚᱢᱟᱡᱽ ᱨᱮ ᱫᱟᱭᱟ ᱜᱚᱨᱚᱡᱽ ᱛᱟᱦᱮᱱᱟ, ᱛᱟᱦᱚᱞᱮ ᱠᱷᱟᱡ ᱟᱯᱮᱭᱟᱜ ᱵᱚᱦᱚᱜ ᱫᱚ ᱞᱚᱞᱚᱜᱼᱟ ᱱᱤᱭᱟᱹ ᱠᱞᱤᱯ ᱧᱮᱞ ᱠᱟᱛᱮ ᱫᱚ᱾ ᱱᱚᱣᱟ ᱞᱟᱦᱟ ᱨᱮᱯᱮ ᱧᱮᱞ ᱞᱮᱜᱼᱟ ᱡᱮ ᱟᱥᱟᱢ ᱨᱮᱱ ᱢᱤᱫᱴᱟᱝ ᱡᱟᱦᱟᱸᱭ ᱢᱤᱨᱤ ᱧᱩᱛᱩᱢᱟᱱ ᱠᱩᱲᱤ, ᱡᱟᱦᱟᱸᱭ ᱫᱚ ᱤᱥᱟᱹᱭ ᱠᱟᱱᱟᱭ, ᱩᱱᱤ ᱤᱥᱟᱹᱭ ᱠᱩᱲᱤ ᱱᱚᱝᱠᱟᱱ ᱢᱤᱫᱴᱟᱝ ᱥᱮᱨᱮᱧᱮ ᱥᱚᱫᱚᱨ ᱞᱮᱜᱼᱟ ᱵᱷᱤᱰᱤᱭᱳ ᱛᱟᱞᱟᱛᱮ, ᱡᱮ ᱟᱵᱚᱨᱮᱱ ᱡᱟᱦᱟᱸᱭ ᱥᱟᱱᱛᱟᱲ ᱠᱚᱨᱮᱱ ᱡᱟᱦᱟᱸᱭ ᱵᱚᱸᱜᱟ ᱠᱟᱱᱟᱭ, ᱡᱚᱛᱚ ᱠᱷᱚᱱ ᱢᱟᱨᱟᱝ ᱵᱚᱸᱜᱟ ᱢᱟᱨᱟᱝ ᱵᱩᱨᱩ, ᱩᱱᱤ ᱢᱟᱨᱟᱝ ᱵᱩᱨᱩ ᱥᱟᱭᱛᱟᱱ ᱯᱚᱨᱡᱚᱱᱛᱚᱭ ᱢᱮᱛᱟᱣᱫᱮ ᱛᱟᱦᱮᱱᱚᱜᱼᱟ᱾ ᱟᱫᱚ ᱱᱚᱜᱼᱚ ᱱᱚᱝᱠᱟ ᱥᱟᱱᱛᱟᱲ ᱠᱟᱱᱟᱭ, ᱢᱮᱱᱠᱷᱟᱱ ᱤᱥᱟᱹᱭ ᱟᱠᱟᱱ ᱛᱮ ᱱᱤᱛᱚᱜ ᱟᱠᱚᱨᱮᱱ ᱱᱤᱡᱮᱨ ᱡᱟᱦᱟᱸᱭ ᱥᱟᱱᱛᱟᱲ ᱠᱚᱨᱮᱱ ᱵᱚᱸᱜᱟ ᱢᱮᱱᱟᱜ ᱠᱚᱣᱟ, ᱩᱱᱠᱩᱭ ᱚᱯᱚᱢᱟᱱᱮᱫ ᱠᱚᱣᱟ᱾ ᱟᱫᱚ ᱚᱠᱟ ᱡᱟᱹᱛᱤ ᱦᱚᱸ ᱵᱟᱭ ᱞᱟᱹᱭᱟ, ᱚᱠᱟ ᱫᱷᱚᱨᱚᱢ ᱦᱚᱸ ᱵᱟᱭ ᱞᱟᱹᱭᱟ ᱡᱮ ᱟᱢᱟᱜ ᱫᱷᱚᱨᱚᱢ ᱫᱚ ᱢᱚᱡᱽ ᱜᱮᱭᱟ ᱟᱨ ᱮᱴᱟᱜ ᱦᱚᱲᱟᱜ ᱫᱷᱚᱨᱚᱢ ᱫᱚ ᱠᱷᱟᱨᱟᱯ ᱜᱮᱭᱟ᱾ ᱮᱴᱟᱜ ᱦᱚᱲᱟᱜ ᱫᱷᱚᱨᱚᱢ ᱟᱢᱮᱢ ᱵᱟᱹᱲᱤᱡ ᱮᱢ ᱨᱚᱲᱟ, ᱵᱟᱹᱲᱤᱡ ᱮᱢ ᱠᱚᱢᱮᱱᱴᱟᱜᱼᱟ᱾ ᱱᱚᱣᱟ ᱨᱮᱫᱚ ᱚᱠᱟ ᱫᱷᱚᱨᱚᱢ ᱦᱚᱸ ᱱᱚᱝᱠᱟᱱ ᱠᱟᱛᱷᱟ ᱫᱚ ᱵᱟᱭ ᱢᱮᱱ ᱟᱠᱟᱜᱼᱟ᱾ ᱢᱮᱱᱠᱷᱟᱱ ᱱᱩᱠᱩ ᱤᱥᱟᱹᱭ ᱚᱠᱟ ᱴᱷᱮᱡ ᱪᱚ ᱵᱟᱝ ᱫᱚ ᱫᱷᱟᱲᱟ ᱞᱚᱞᱚᱜ ᱠᱟᱱ ᱛᱟᱠᱚ, ᱵᱟᱝ ᱫᱚ ᱯᱮᱸᱫᱟ ᱞᱚᱞᱚᱜ ᱠᱟᱱ ᱛᱟᱠᱚ, ᱟᱫᱚ ᱱᱚᱜᱼᱚ ᱱᱚᱝᱠᱟ ᱠᱚ ᱮᱜᱮᱨᱮᱫ ᱠᱟᱱᱟ᱾ ᱡᱟᱦᱟᱸ ᱫᱚ ᱥᱟᱱᱛᱟᱲ ᱠᱚᱨᱮᱱ ᱵᱚᱸᱜᱟ ᱢᱮᱱᱟᱜ ᱠᱚᱣᱟ, ᱡᱟᱦᱮᱨ ᱜᱟᱲ ᱨᱮᱱ ᱵᱚᱸᱜᱟ, ᱱᱩᱠᱩ ᱠᱚᱦᱚᱸ ᱠᱚ ᱮᱜᱮᱨᱮᱫ ᱠᱚᱣᱟ᱾ ᱟᱨ ᱢᱟᱹᱡᱷᱤ ᱵᱚᱸᱜᱟ ᱠᱚᱦᱚᱸ, ᱮᱢᱚᱱ ᱠᱤ ᱡᱟᱦᱟᱸᱭ ᱵᱤᱨ ᱵᱟᱱᱴᱟ ᱢᱮᱱᱟᱜ ᱠᱚᱣᱟ, ᱥᱤᱫᱩ ᱢᱩᱨᱢᱩ, ᱠᱟᱹᱱᱦᱩ ᱢᱩᱨᱢᱩ, ᱱᱩᱠᱩ ᱯᱚᱨᱡᱚᱱᱛᱚ ᱵᱟᱠᱚ ᱟᱲᱟᱜ ᱞᱮᱫ ᱠᱚᱣᱟ᱾ ᱱᱩᱠᱩ ᱮᱢᱚᱱ ᱵᱷᱟᱵᱮ ᱱᱚᱰᱮ ᱰᱷᱚᱝ ᱠᱚ ᱩᱫᱩᱜ ᱠᱟᱜᱼᱟ, ᱮᱢᱚᱱ ᱵᱷᱟᱵᱮ ᱱᱩᱠᱩᱣᱟᱜ ᱱᱚᱴᱟᱝᱠᱤ ᱠᱚ ᱦᱮᱱᱟᱜ ᱛᱟᱠᱚᱣᱟ᱾ ᱱᱚᱣᱟ ᱠᱞᱤᱯ ᱨᱮ ᱟᱯᱮ ᱯᱮ ᱧᱮᱞ ᱞᱮᱠᱷᱟᱱ ᱯᱮ ᱵᱩᱡᱷᱟᱹᱣ ᱫᱟᱲᱮᱭᱟᱜᱼᱟ ᱡᱮ ᱚᱠᱟ ᱞᱮᱠᱟ ᱱᱩᱠᱩ ᱥᱟᱱᱛᱟᱲ ᱥᱚᱢᱟᱡᱽ ᱨᱮᱱ ᱵᱚᱸᱜᱟ ᱵᱩᱨᱩ ᱠᱚ ᱢᱚᱱᱮᱭᱮᱫ ᱠᱚᱣᱟ᱾ ᱮᱭᱟ, ᱥᱟᱱᱛᱟᱲ ᱠᱟᱱ ᱜᱮᱭᱟ ᱠᱚ ᱱᱩᱠᱩ, ᱟᱨ ᱱᱚᱝᱠᱟ ᱪᱮᱫᱟᱜ? ᱱᱚᱝᱠᱟ ᱪᱮᱫᱟᱜ? ᱤᱧ ᱢᱟᱧ ᱢᱮᱱᱮᱫ ᱠᱟᱱ, ᱱᱩᱠᱩ ᱫᱚ ᱫᱤᱱ ᱫᱩᱯᱩᱨᱮ, ᱚᱱᱮ ᱠᱚ ᱢᱮᱱᱟ, ᱫᱤᱱᱮ ᱫᱤᱱᱮ ᱥᱤᱧᱮ ᱥᱤᱧᱮ ᱱᱩᱠᱩ ᱫᱚ ᱠᱩᱴᱟᱹᱢ ᱜᱚᱡ ᱦᱚᱴᱚ ᱫᱚᱨᱠᱟᱨ᱾ ᱥᱚᱢᱟᱡᱽ ᱟᱢᱟᱜ ᱡᱟᱦᱟᱸᱢ ᱵᱚᱫᱚᱞ ᱟᱠᱟᱫ, ᱵᱚᱫᱚᱞ ᱟᱠᱟᱫ, ᱢᱮᱱᱠᱷᱟᱱ ᱪᱮᱫᱟᱜ ᱟᱢ ᱥᱟᱱᱛᱟᱲ ᱠᱚᱨᱮᱱ ᱵᱚᱸᱜᱟ ᱵᱩᱨᱩᱢ ᱚᱯᱚᱢᱟᱱ ᱠᱚᱣᱟ? ᱪᱮᱫᱟᱜ ᱮᱢ ᱚᱯᱚᱢᱟᱱ ᱠᱚᱣᱟ? ᱱᱚᱣᱟ ᱨᱮᱱᱟᱜ ᱦᱚᱠ ᱚᱫᱷᱤᱠᱟᱨ ᱫᱚ ᱚᱠᱚᱭ ᱮᱢᱟᱜ ᱢᱮᱭᱟ? ᱩᱱᱤ ᱡᱤᱥᱩᱭ ᱮᱢᱟᱜ ᱢᱮᱭᱟ ᱥᱮ ᱚᱠᱚᱭᱴᱟᱜ ᱮᱢᱟᱜ ᱢᱮᱭᱟ? ᱥᱮ ᱩᱱᱤ ᱤᱝᱨᱮᱡᱽ ᱦᱮᱡ ᱠᱟᱛᱮ ᱠᱚ ᱮᱢ ᱦᱚᱴᱚᱣᱟᱜ ᱢᱮᱭᱟ? ᱵᱤᱫᱷᱩᱣᱟᱹ ᱨᱟᱯᱟᱜ ᱠᱟᱱᱟᱢ ᱜᱮᱭᱟ ᱢᱮ᱾ ᱥᱟᱹᱨᱤᱜᱮ ᱟᱹᱰᱤ ᱵᱟᱹᱲᱤᱡ ᱵᱩᱡᱷᱟᱹᱜ ᱠᱟᱱᱟ᱾ ᱱᱚᱣᱟ ᱠᱞᱤᱯ ᱨᱮ ᱟᱯᱮ ᱧᱮᱞ ᱯᱮ ᱢᱟ, ᱚᱠᱟ ᱞᱮᱠᱟ ᱱᱩᱠᱩ ᱤᱥᱟᱹᱭ ᱦᱚᱲ, ᱤᱥᱟᱹᱭ ᱥᱟᱱᱛᱟᱲ ᱠᱚᱨᱮᱱ ᱵᱚᱸᱜᱟ ᱵᱩᱨᱩ ᱚᱯᱚᱢᱟᱱ ᱠᱚ ᱞᱟᱜᱟᱣ ᱠᱟᱱᱟ᱾ ᱥᱤᱧ ᱪᱟᱸᱫᱚ᱾ ᱥᱤᱧ ᱪᱟᱸᱫᱚ᱾ ᱧᱤᱫᱟᱹ ᱪᱟᱸᱫᱚ᱾ ᱧᱤᱫᱟᱹ ᱪᱟᱸᱫᱚ᱾ ᱡᱟᱦᱮᱨ ᱮᱨᱟ᱾ ᱡᱟᱦᱮᱨ ᱮᱨᱟ᱾ ᱜᱚᱸᱥᱟᱭ ᱮᱨᱟ᱾ ᱜᱚᱸᱥᱟᱭ ᱮᱨᱟ᱾ ᱛᱟᱞᱟ ᱠᱩᱞᱦᱤ ᱨᱮ᱾ ᱛᱟᱞᱟ ᱠᱩᱞᱦᱤ ᱨᱮ᱾ ᱢᱟᱹᱡᱷᱤ ᱜᱚᱜᱚ᱾ ᱢᱟᱹᱡᱷᱤ ᱜᱚᱜᱚ᱾ ᱢᱟᱹᱡᱷᱤ ᱵᱟᱵᱟ᱾ ᱢᱟᱹᱡᱷᱤ ᱵᱟᱵᱟ᱾ ᱛᱤᱱᱟᱹᱜ ᱛᱤᱱᱟᱹᱜ᱾ ᱛᱤᱱᱟᱹᱜ ᱛᱤᱱᱟᱹᱜ᱾ ᱠᱟᱹᱭ ᱟᱠᱟ᱾ ᱠᱟᱹᱭ ᱟᱠᱟ᱾ ᱜᱷᱟᱹᱴᱤ ᱟᱠᱟ᱾ ᱜᱷᱟᱹᱴᱤ ᱟᱠᱟ᱾ ᱵᱮᱵᱩᱡᱽ ᱢᱟᱱᱣᱟ᱾ ᱵᱮᱵᱩᱡᱽ ᱢᱟᱱᱣᱟ᱾ ᱵᱚᱠᱟ ᱢᱟᱱᱣᱟ᱾ ᱵᱚᱠᱟ ᱢᱟᱱᱣᱟ᱾ ᱠᱟᱪᱟ ᱢᱟᱱᱣᱟ᱾ ᱠᱟᱪᱟ ᱢᱟᱱᱣᱟ᱾ ᱟᱢ ᱴᱷᱮᱱ ᱞᱮ᱾ ᱟᱢ ᱴᱷᱮᱱ ᱞᱮ᱾ ᱱᱮᱦᱚᱨᱚᱜ ᱠᱟᱱ᱾ ᱱᱮᱦᱚᱨᱚᱜ ᱠᱟᱱᱟ᱾ ᱟᱥᱨᱟᱭᱚᱜ ᱠᱟᱱ᱾ ᱟᱥᱨᱟᱭᱚᱜ ᱠᱟᱱᱟ᱾ ᱫᱮ ᱵᱟᱵᱟ᱾ ᱫᱮ ᱵᱟᱵᱟ᱾ ᱫᱮᱞᱟᱝ ᱵᱟᱵᱟ᱾ ᱫᱮᱞᱟᱝ ᱵᱟᱵᱟ᱾ ᱦᱚᱦᱚᱣᱟᱢ ᱠᱟᱱ᱾ ᱦᱚᱦᱚᱣᱟᱢ ᱠᱟᱱ᱾ ᱮᱢᱟᱣᱟᱢ ᱠᱟᱱ᱾ ᱮᱢᱟᱣᱟᱢ ᱠᱟᱱ᱾ ᱪᱟᱞᱟᱢ ᱠᱟᱱ᱾ ᱪᱟᱞᱟᱢ ᱠᱟᱱ᱾ ᱫᱮ ᱵᱟ᱾ ᱫᱮ ᱵᱟ᱾ ᱥᱟᱛ ᱜᱚᱜᱚ᱾ ᱥᱟᱛ ᱜᱚᱜᱚ᱾ ᱡᱟᱦᱮᱨ ᱮᱨᱟ᱾ ᱡᱟᱦᱮᱨ ᱮᱨᱟ᱾ ᱜᱚᱸᱥᱟᱭ ᱮᱨᱟ᱾ ᱜᱚᱸᱥᱟᱭ ᱮᱨᱟ᱾ ᱛᱟᱞᱟ ᱠᱩᱞᱦᱤ ᱨᱮ᱾ ᱛᱟᱞᱟ ᱠᱩᱞᱦᱤ ᱨᱮ᱾ ᱢᱟᱹᱡᱷᱤ ᱜᱚᱜᱚ᱾ ᱢᱟᱹᱡᱷᱤ ᱜᱚᱜᱚ᱾ ᱢᱟᱹᱡᱷᱤ ᱵᱟᱵᱟ᱾ ᱢᱟᱹᱡᱷᱤ ᱵᱟᱵᱟ᱾ ᱯᱤᱞᱪᱩ ᱵᱩᱲᱦᱤ᱾ ᱯᱤᱞᱪᱩ ᱵᱩᱲᱦᱤ᱾ ᱯᱤᱞᱪᱩ ᱦᱟᱲᱟᱢ᱾ ᱯᱤᱞᱪᱩ ᱦᱟᱲᱟᱢ᱾ ᱪᱟᱸᱫ ᱵᱷᱟᱭᱨᱳ᱾ ᱪᱟᱸᱫ ᱵᱷᱟᱭᱨᱳ᱾ ᱥᱤᱫᱩ ᱠᱟᱹᱱᱦᱩ᱾ ᱥᱤᱫᱩ ᱠᱟᱹᱱᱦᱩ᱾ ᱯᱷᱩᱞᱩ ᱡᱷᱟᱱᱚ᱾ ᱯᱷᱩᱞᱩ ᱡᱷᱟᱱᱚ᱾ ᱪᱟᱸᱫ ᱢᱩᱱᱤ᱾ ᱪᱟᱸᱫ ᱢᱩᱱᱤ᱾ ᱥᱩᱠᱩᱨ ᱢᱩᱱᱤ᱾ ᱥᱩᱠᱩᱨ ᱢᱩᱱᱤ᱾ ᱢᱟᱭᱱᱟᱢᱟᱛᱤ᱾ ᱢᱟᱭᱱᱟᱢᱟᱛᱤ᱾ ᱥᱤᱵ ᱜᱟᱹᱫᱤ ᱨᱮ᱾ ᱥᱤᱵ ᱜᱟᱹᱫᱤ ᱨᱮ᱾ ᱥᱤᱵ ᱵᱟᱵᱟ᱾ ᱥᱤᱵ ᱵᱟᱵᱟ᱾ ᱢᱟᱦᱟᱫᱮᱵ᱾ ᱥᱤᱵ ᱢᱟᱦᱟᱫᱮᱵ᱾ ᱯᱟᱨᱵᱚᱛᱤ᱾ ᱯᱟᱨᱵᱚᱛᱤ᱾ ᱢᱮᱱᱠᱷᱟᱱ᱾ ᱢᱮᱱᱠᱷᱟᱱ᱾ ᱛᱟᱞᱟ ᱨᱮ᱾ ᱛᱟᱞᱟ ᱨᱮ᱾ ᱡᱚᱞᱟ ᱨᱮ᱾ ᱡᱚᱞᱟ ᱨᱮ᱾ ᱫᱟᱨᱮ ᱨᱮ᱾ ᱫᱟᱨᱮ ᱨᱮ᱾ ᱵᱤᱨ ᱨᱮ᱾ ᱵᱤᱨ ᱨᱮ᱾ ᱥᱚᱰᱚᱜ ᱨᱮ᱾ ᱥᱚᱰᱚᱜ ᱨᱮ᱾ ᱫᱟᱨᱮ ᱨᱮ᱾ ᱛᱤᱱᱟᱹᱜ ᱡᱚᱱᱮ ᱧᱩᱢ ᱠᱮᱫ ᱯᱮ? ᱟᱸᱡᱚᱢ ᱠᱟᱜ ᱯᱮ᱾ ᱟᱸᱡᱚᱢ ᱠᱟᱜ ᱯᱮ᱾ ᱚᱠᱚᱭ ᱠᱚᱫᱚ ᱞᱮ ᱧᱩᱢ ᱛᱤᱭᱳᱜ ᱞᱮᱫ ᱯᱮ, ᱚᱠᱚᱭ ᱠᱚᱫᱚ ᱞᱮ ᱵᱟᱞᱮ ᱧᱩᱢ ᱛᱤᱭᱳᱜ ᱞᱮᱫ ᱯᱮ᱾ ᱢᱮᱱᱠᱷᱟᱱ, ᱢᱮᱱᱠᱷᱟᱱ ᱵᱮᱵᱩᱡᱽ ᱢᱟᱱᱣᱟ ᱠᱟᱱᱟᱞᱮ ᱵᱟᱵᱟ, ᱵᱚᱠᱟ ᱢᱟᱱᱣᱟ᱾ ᱵᱚᱠᱟ ᱢᱟᱱᱣᱟ᱾ ᱤᱠᱟᱹ ᱠᱟᱞᱮᱭᱟ ᱯᱮ᱾ ᱤᱠᱟᱹ ᱠᱟᱞᱮᱭᱟ ᱯᱮ᱾ ᱟᱸᱡᱚᱢ ᱠᱟᱞᱮᱭᱟ᱾ ᱢᱟᱯ ᱠᱟᱞᱮᱭᱟ᱾ ᱟᱨ ᱟᱵᱚ ᱟᱹᱫᱤᱵᱟᱹᱥᱤ ᱵᱚᱱ ᱚᱱᱠᱟᱱ ᱜᱮᱭᱟ, ᱦᱟᱱᱟ ᱱᱟᱣᱟ ᱫᱷᱚᱨᱢᱚ ᱨᱮᱵᱚᱱ ᱠᱚᱱᱵᱷᱟᱨᱴ ᱠᱟᱱᱟ᱾ ᱱᱚᱜᱼᱚᱭ ᱯᱟᱨᱚᱢᱮᱱᱟ ᱵᱟᱦᱟ ᱯᱚᱨᱚᱵᱽ, ᱱᱚᱣᱟ ᱵᱟᱦᱟ ᱯᱚᱨᱚᱵᱽ ᱨᱮᱱᱟᱜ ᱡᱟᱦᱟᱸ ᱵᱟᱦᱟ ᱯᱚᱨᱚᱵᱽ ᱚᱱᱠᱟ ᱢᱟ ᱵᱟᱵᱚᱱ ᱢᱟᱱᱟᱣ ᱞᱮᱜᱼᱟ, ᱚᱱᱟ ᱢᱟ ᱦᱳᱞᱤ ᱯᱚᱨᱚᱵᱽ ᱞᱮᱠᱟ ᱵᱚᱱ ᱢᱟᱱᱟᱣ ᱞᱮᱜᱼᱟ᱾ ᱟᱨ ᱟᱫᱷᱚᱢ ᱡᱟᱭᱜᱟ ᱨᱮᱫᱚ ᱱᱚᱝᱠᱟ ᱦᱚᱸ ᱧᱮᱞᱚᱜ ᱠᱟᱱᱟ, ᱚᱱᱟ ᱵᱟᱦᱟ ᱯᱚᱨᱚᱵᱽ ᱨᱮ ᱡᱟᱦᱟᱸ ᱨᱮᱫᱚ ᱡᱟᱦᱮᱨ ᱨᱮᱠᱚ ᱵᱚᱸᱜᱟᱭᱟ, ᱚᱱᱟ ᱡᱟᱦᱮᱨ ᱨᱮ ᱢᱟᱱ ᱠᱚ ᱵᱚᱸᱜᱟᱣᱟᱭ ᱠᱟᱱᱟ᱾ ᱢᱟ ᱟᱫᱚ ᱚᱠᱟ ᱞᱮᱠᱟ ᱥᱤᱥᱴᱮᱢ? ᱟᱯᱮ ᱱᱚᱰᱮ ᱧᱮᱞᱚᱜ ᱠᱟᱱᱟ ᱟᱹᱰᱤ ᱜᱟᱱ ᱴᱷᱟᱶ ᱨᱮᱯᱮ ᱵᱚᱸᱜᱟ ᱵᱩᱨᱩ ᱠᱮᱜᱼᱟ, ᱩᱱᱠᱩ ᱵᱚᱸᱜᱟ ᱵᱩᱨᱩ ᱫᱚ ᱪᱤᱞᱤ ᱠᱟᱱᱟ ᱠᱚ? ᱚᱸᱰᱮ ᱪᱤᱞᱤ, ᱦᱟᱸᱰᱮ ᱪᱤᱞᱤ, ᱱᱚᱰᱮ ᱪᱤᱞᱤ? ᱦᱟᱸᱰᱮ ᱫᱚ ᱦᱩᱭᱩᱜ ᱠᱟᱱᱟ ᱦᱚᱱᱩᱢᱟᱱ ᱛᱟᱵᱚ᱾ ᱦᱟᱸᱰᱮ ᱫᱚ? ᱦᱟᱸᱰᱮ ᱫᱚ ᱦᱩᱭᱩᱜ ᱠᱟᱱᱟ ᱦᱚᱱᱩᱢᱟᱱ ᱛᱟᱵᱚ᱾ ᱦᱟᱸᱰᱮ ᱫᱚ? ᱦᱟᱸᱰᱮ ᱫᱚ ᱦᱩᱭᱩᱜ ᱠᱟᱱᱟ ᱵᱟᱹᱞᱤᱧ ᱧᱟᱢ ᱟᱠᱟᱫ ᱠᱚᱣᱟ ᱩᱱᱠᱩ ᱫᱚ᱾ ᱟᱫᱚ ᱟᱹᱵᱤᱱ ᱚᱱᱟ ᱵᱚᱸᱜᱟ ᱞᱟᱹᱜᱤᱫ ᱱᱩᱠᱩ ᱟᱹᱛᱩ ᱦᱚᱲ ᱠᱚ ᱞᱟᱹᱭᱟᱫ ᱵᱤᱱᱟ ᱥᱮ ᱟᱹᱵᱤᱱ ᱵᱤᱱ ᱵᱚᱸᱜᱟ ᱠᱮᱫᱟ? ᱟᱹᱛᱩ ᱦᱚᱲ᱾ ᱟᱹᱛᱩ ᱦᱚᱲ᱾ ᱜᱩᱲᱤᱯᱚᱫᱟ ᱟᱹᱛᱩ ᱨᱮᱱ ᱢᱟᱹᱡᱷᱤ ᱵᱟᱵᱟ ᱥᱟᱞᱟᱜ ᱦᱚᱸ ᱨᱚᱯᱚᱲ ᱦᱩᱭ ᱞᱮᱱᱟ, ᱢᱮᱱᱠᱷᱟᱱ ᱢᱟᱹᱡᱷᱤ ᱵᱟᱵᱟ ᱛᱤᱠᱤᱱ ᱦᱚᱸ ᱱᱚᱣᱟ ᱴᱷᱟᱹᱣᱠᱟᱹ ᱠᱤᱱ ᱞᱟᱹᱭ ᱞᱮᱫᱼᱟ ᱫᱚ ᱦᱚᱱᱩᱢᱟᱱ ᱠᱚ ᱵᱚᱸᱜᱟ ᱟᱭ ᱠᱟᱱᱟ ᱟᱨ ᱦᱚᱱᱩᱢᱟᱱ ᱫᱚ ᱡᱟᱦᱮᱨ ᱨᱮ ᱟᱹᱜᱩ ᱠᱟᱛᱮᱫ ᱠᱚ ᱛᱷᱟᱯᱚᱱ ᱟᱠᱟᱫᱮᱭᱟ ᱟᱨ ᱵᱟᱝᱢᱟ ᱡᱟᱦᱮᱨ ᱨᱮᱜᱮ ᱠᱚ ᱵᱚᱸᱜᱟ ᱟᱭ ᱠᱟᱱᱟ ᱢᱮᱱᱛᱮ ᱴᱷᱟᱹᱣᱠᱟᱹ ᱠᱤᱱ ᱞᱟᱹᱭ ᱞᱮᱫᱼᱟ᱾ ᱱᱚᱜᱼᱚ ᱱᱚᱝᱠᱟ ᱟᱫᱚ ᱥᱟᱱᱛᱟᱞ ᱫᱚ ᱵᱟᱹᱭ ᱵᱟᱹᱭ ᱛᱮ ᱚᱱᱮ ᱠᱚ ᱢᱮᱱᱟ ᱟᱫᱚᱜ ᱰᱟᱦᱟᱨ ᱥᱮᱫ ᱵᱚᱱ ᱥᱮᱱᱚᱜ ᱠᱟᱱᱟ᱾ ᱟᱫᱚᱜ ᱟᱵᱚᱱ ᱦᱟᱸᱜ᱾ ᱟᱨ ᱛᱷᱚᱲᱟ ᱜᱟᱱ, ᱟᱨ ᱛᱷᱚᱲᱟ ᱜᱟᱱ, ᱟᱨ ᱠᱚᱭᱮᱠ ᱵᱚᱪᱷᱚᱨ ᱢᱮᱱᱟᱜᱼᱟ᱾ ᱱᱤᱭᱟᱹ ᱠᱚᱭᱮᱠ ᱵᱚᱪᱷᱚᱨ ᱜᱮ ᱟᱵᱚ ᱫᱚ ᱥᱟᱱᱟᱢ ᱵᱚᱱ ᱟᱫ ᱪᱟᱵᱟᱜᱼᱟ᱾ ᱱᱚᱝᱠᱟ ᱡᱩᱫᱤ ᱡᱟᱦᱮᱨ ᱨᱮ ᱦᱟᱹᱲᱩᱢ ᱵᱚᱸᱜᱟᱣᱟᱭᱟ, ᱦᱚᱱᱩᱢᱟᱱᱮᱢ ᱵᱚᱸᱜᱟᱣᱟᱭᱟ, ᱠᱟᱹᱞᱤᱢ ᱵᱚᱸᱜᱟᱣᱟᱭᱟ, ᱫᱮᱵᱤᱢ ᱵᱚᱸᱜᱟᱣᱟᱭᱟ, ᱟᱹᱛᱩ ᱨᱮᱢᱟ ᱟᱨᱦᱚᱸ ᱥᱚᱨᱚᱥᱚᱛᱤᱢ ᱵᱚᱸᱜᱟᱣᱟᱭᱟ, ᱞᱚᱠᱠᱷᱤᱢ ᱵᱚᱸᱜᱟᱣᱟᱭᱟ, ᱠᱟᱹᱞᱤᱢ ᱵᱚᱸᱜᱟᱣᱟᱭᱟ, ᱫᱮᱵᱤᱢ ᱵᱚᱸᱜᱟᱣᱟᱭᱟ, ᱮᱠᱟ 10 ᱛᱮ ᱟᱹᱛᱩ ᱥᱚᱢᱮᱛ ᱮᱠᱟ ᱪᱟᱸᱫᱟ ᱯᱷᱟᱸᱫᱟ ᱩᱴᱷᱟᱹᱣ ᱠᱟᱛᱮᱢ ᱵᱚᱸᱜᱟᱣᱟᱭ ᱠᱟᱱᱟ᱾ ᱟᱫᱚ ᱪᱮᱫᱟᱜ ᱵᱟᱢ ᱟᱫᱚᱜᱼᱟ? ᱟᱫᱚᱢ ᱢᱮᱱᱫᱟ, "ᱤᱧ ᱫᱚᱧ ᱥᱟᱱᱛᱟᱞ ᱠᱟᱱᱟ᱾" ᱮᱭᱟ, ᱥᱟᱱᱛᱟᱞ ᱠᱟᱱ ᱠᱷᱟᱡ ᱫᱚ ᱱᱚᱣᱟ ᱠᱚᱫᱚ ᱪᱮᱫᱟᱜ ᱮᱢ ᱵᱚᱸᱜᱟᱭᱮᱫᱟ? ᱥᱟᱱᱛᱟᱞ ᱠᱚᱣᱟᱜ ᱵᱚᱸᱜᱟ ᱡᱟᱭᱜᱟ ᱢᱟ ᱡᱟᱦᱮᱨ ᱛᱷᱟᱱ ᱟᱨ ᱢᱟᱹᱡᱷᱤ ᱛᱷᱟᱱ ᱜᱮ, ᱟᱨ ᱟᱢ ᱢᱟ ᱟᱨᱦᱚᱸ ᱱᱟᱣᱟ ᱛᱮ ᱛᱷᱟᱱᱮᱢ ᱵᱮᱱᱟᱣᱮᱫ ᱠᱟᱱ, ᱥᱚᱨᱚᱥᱚᱛᱤ ᱛᱷᱟᱱᱮᱢ ᱵᱮᱱᱟᱣᱫᱟ, ᱠᱟᱹᱞᱤ ᱛᱷᱟᱱᱮᱢ ᱵᱮᱱᱟᱣᱫᱟ, ᱫᱮᱵᱤ ᱛᱷᱟᱱᱮᱢ ᱵᱮᱱᱟᱣᱫᱟ, ᱟᱨᱦᱚᱸ ᱪᱤᱞᱤ ᱠᱚ ᱢᱮᱱᱟᱜ ᱠᱚᱣᱟ ᱦᱤᱱᱫᱩ ᱠᱚᱨᱮᱱ, ᱩᱱᱠᱩᱣᱟᱜ ᱮᱢ ᱵᱮᱱᱟᱣᱮᱫ ᱠᱟᱱᱟ᱾ ᱟᱫᱚ ᱚᱠᱟ ᱞᱮᱠᱟ? ᱵᱟᱝ ᱟᱫᱚᱜ ᱞᱮᱠᱟ ᱜᱮᱢ ᱟᱹᱭᱠᱟᱹᱣᱫᱟ ᱥᱮ ᱪᱮᱫ ᱞᱮᱠᱟ? ᱟᱫᱚ ᱱᱚᱝᱠᱟ ᱡᱩᱫᱤ ᱠᱟᱹᱢᱤ ᱤᱫᱤᱜᱼᱟ ᱥᱚᱢᱟᱡᱽ ᱨᱮ, ᱟᱨ ᱡᱩᱫᱤ ᱱᱩᱠᱩ ᱢᱟᱹᱡᱷᱤ ᱢᱚᱬᱮ ᱦᱚᱲ ᱪᱮᱫ ᱦᱚᱸ ᱵᱟᱠᱚ ᱢᱮᱱᱟ, ᱡᱟᱦᱟᱸ ᱢᱟ ᱢᱟᱹᱡᱷᱤ ᱢᱚᱬᱮ ᱦᱚᱲ ᱢᱟ ᱱᱤᱛᱚᱜ ᱢᱟ ᱜᱚᱡ ᱟᱠᱟᱱ ᱞᱮᱠᱟ ᱜᱮ, ᱟᱨ ᱡᱩᱫᱤ ᱟᱨᱦᱚᱸ ᱚᱱᱠᱟ ᱜᱮ ᱵᱟᱠᱚ ᱨᱚᱲᱟ ᱪᱮᱫ ᱦᱚᱸ, ᱛᱟᱦᱚᱞᱮ ᱫᱚ ᱥᱟᱱᱟᱢ ᱜᱮᱵᱚᱱ ᱟᱫᱚᱜᱼᱟ᱾ ᱢᱟ ᱟᱫᱚ ᱛᱮᱦᱮᱧᱟᱜ ᱵᱷᱤᱰᱤᱭᱳ ᱨᱮ ᱱᱩᱠᱩ ᱡᱟᱦᱟᱸᱭ ᱠᱚ ᱵᱚᱫᱱᱟᱢ, ᱱᱩᱠᱩ ᱤᱥᱟᱹᱭ ᱦᱚᱲ, ᱩᱱᱰᱤᱭᱩᱫ ᱟᱲᱟᱝ, ᱠᱟᱹᱢᱤ ᱰᱷᱟᱹᱢᱤ ᱢᱟ ᱵᱟᱠᱚ ᱧᱟᱢᱮᱫ ᱠᱟᱱ, ᱫᱷᱚᱨᱚᱢ ᱵᱚᱫᱚᱞ ᱠᱟᱛᱮ ᱥᱟᱱᱛᱟᱲ ᱠᱚᱣᱟᱜ ᱫᱷᱚᱨᱚᱢ ᱵᱚᱫᱱᱟᱢ ᱠᱚ ᱮᱦᱚᱵ ᱟᱠᱟᱱᱟ᱾ ᱟᱫᱚ ᱛᱮᱦᱮᱧᱟᱜ ᱱᱚᱣᱟ ᱠᱞᱤᱯ ᱚᱠᱟ ᱞᱮᱠᱟ? ᱟᱹᱰᱤ ᱵᱟᱹᱲᱤᱡ ᱤᱧ ᱵᱩᱡᱷᱟᱹᱣ ᱠᱮᱜᱼᱟ, ᱚᱱᱟᱛᱮ ᱛᱮᱦᱮᱧ ᱱᱚᱣᱟ ᱵᱷᱤᱰᱤᱭᱳᱧ ᱵᱮᱱᱟᱣ ᱠᱮᱜᱼᱟ᱾ ᱪᱮᱫᱟᱜ ᱡᱮ ᱡᱟᱦᱟᱱᱟᱜ ᱛᱮ ᱵᱟᱢ ᱜᱚᱲᱚ ᱫᱟᱲᱮᱭᱟᱜ ᱠᱷᱟᱡ, ᱡᱟᱦᱟᱸ ᱞᱮᱠᱟ ᱛᱮᱜᱮ ᱥᱚᱢᱟᱡᱽ ᱞᱟᱹᱜᱤᱫ ᱜᱚᱲᱚᱜ ᱢᱮ᱾ ᱴᱟᱠᱟ ᱛᱮ ᱵᱟᱢ ᱜᱚᱲᱚ ᱫᱟᱲᱮᱭᱟᱜ ᱠᱷᱟᱡ ᱫᱚ ᱦᱚᱲᱢᱚ ᱛᱮ ᱜᱚᱲᱚᱜ ᱢᱮ, ᱦᱚᱲᱢᱚ ᱛᱮ ᱵᱟᱢ ᱜᱚᱲᱚ ᱫᱟᱲᱮᱭᱟᱜ ᱠᱷᱟᱡ ᱫᱚ ᱵᱩᱫᱽᱫᱷᱤ ᱛᱮ ᱜᱚᱲᱚᱜ ᱢᱮ᱾ ᱟᱨ ᱚᱱᱟ ᱠᱚᱛᱮ ᱦᱚᱸ ᱵᱟᱢ ᱜᱚᱲᱚ ᱫᱟᱲᱮᱭᱟᱜ ᱠᱷᱟᱡ, ᱡᱟᱦᱟᱸ ᱞᱮᱠᱟ ᱛᱮᱜᱮ ᱟᱢ ᱥᱚᱢᱟᱡᱽ ᱞᱟᱹᱜᱤᱫ ᱫᱚ ᱜᱚᱲᱚᱜ ᱞᱟᱜᱟᱣ ᱟᱢᱟ᱾ ᱪᱮᱫᱟᱜ ᱡᱮ ᱥᱚᱢᱟᱡᱽ ᱞᱟᱹᱜᱤᱫ ᱡᱩᱫᱤ ᱵᱟᱢ ᱜᱚᱲᱚᱜᱼᱟ, ᱥᱚᱢᱟᱡᱽ ᱡᱩᱫᱤ ᱦᱟᱨᱟ ᱵᱩᱨᱩ ᱞᱟᱹᱜᱤᱫ ᱱᱟᱥᱮᱭᱟᱜ ᱦᱚᱸ ᱵᱟᱢ ᱜᱚᱲᱚᱜᱼᱟ, ᱛᱟᱦᱚᱞᱮ ᱫᱚ ᱟᱢ ᱫᱚ ᱥᱮᱛᱟ ᱯᱩᱥᱤ ᱞᱮᱠᱟᱜᱮ᱾ ᱪᱮᱫᱟᱜ ᱡᱮ ᱟᱢ ᱠᱷᱟᱹᱞᱤᱢ ᱡᱚᱢᱟᱢ, ᱧᱩᱭᱟᱢ, ᱵᱟᱥ ᱤᱱᱟᱹᱜᱮ᱾ ᱚᱱᱠᱟ ᱢᱟ ᱥᱮᱛᱟ ᱯᱩᱥᱤ ᱦᱚᱸᱠᱚ ᱟᱹᱥᱩᱞᱚᱜ ᱠᱟᱱᱟ ᱥᱮ᱾ ᱢᱟ ᱟᱫᱚ ᱥᱟᱱᱟᱢ ᱠᱚ ᱡᱚᱦᱟᱨ᱾